ᱥᱟᱱᱟᱢ ᱠᱚ ᱡᱚᱦᱟᱨ᱾ ᱥᱟᱱᱛᱟᱞᱤ ᱟᱲᱟᱝ ᱨᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱤᱧ ᱱᱚᱰᱮᱧ ᱥᱮᱴᱮᱨ ᱠᱟᱱᱟ᱾ ᱱᱚᱣᱟ ᱫᱚ ᱦᱟᱸᱜ ᱡᱷᱟᱲᱠᱷᱚᱸᱰ ᱯᱚᱱᱚᱛ ᱨᱮᱱᱟᱜ ᱫᱷᱟᱱᱵᱟᱫᱽ ᱡᱮᱞᱟ ᱨᱮᱱᱟᱜ ᱜᱚᱸᱡᱽᱯᱩᱨ ᱯᱨᱚᱠᱷᱚᱸᱰ ᱨᱮᱱᱟᱜ ᱱᱚᱣᱟ ᱥᱩᱜᱽᱱᱟ ᱟᱛᱳ ᱨᱮ᱾ ᱟᱨ ᱱᱚᱰᱮ ᱫᱚ ᱟᱥᱚᱠᱟᱭᱛᱮ ᱱᱚᱰᱮ ᱫᱚ ᱢᱤᱫᱴᱮᱱ ᱯᱨᱳᱜᱨᱟᱢ ᱛᱟᱦᱮᱸ ᱠᱟᱱᱟ, ᱢᱤᱫᱴᱮᱱ ᱱᱚᱰᱮ ᱠᱟᱹᱢᱤ ᱦᱚᱨᱟ ᱪᱟᱞᱟᱜ ᱠᱟᱱ ᱛᱟᱦᱮᱱᱟ᱾ ᱟᱫᱚ ᱚᱱᱟ ᱞᱟᱹᱜᱤᱫ ᱜᱮ ᱱᱚᱰᱮ ᱵᱟᱰᱟᱭ ᱧᱟᱢ ᱞᱮᱱᱟ ᱟᱨ ᱚᱱᱟᱛᱮ ᱱᱚᱰᱮ ᱥᱮᱴᱮᱨ ᱦᱩᱭ ᱠᱟᱱ ᱛᱟᱦᱮᱱᱟ᱾ ᱛᱚ ᱚᱱᱟ ᱵᱟᱵᱚᱫ ᱛᱮᱜᱮ ᱱᱚᱰᱮ ᱵᱚᱱ ᱵᱟᱰᱟᱭᱟ ᱡᱮ ᱱᱚᱣᱟ ᱫᱚ ᱪᱮᱫ ᱠᱟᱹᱢᱤ ᱦᱚᱨᱟ ᱦᱩᱭᱱᱟ, ᱚᱱᱟ ᱵᱟᱵᱚᱫ ᱛᱮᱜᱮ ᱫᱮᱞᱟ ᱵᱚᱱ ᱵᱟᱰᱟᱭ ᱞᱮᱜᱮ᱾ ᱛᱚ ᱱᱚᱰᱮ ᱦᱟᱸᱜ ᱡᱟᱦᱟᱸᱭᱟᱜ ᱚᱲᱟᱜ ᱨᱮ ᱱᱚᱣᱟ ᱦᱩᱭᱱᱟ, ᱩᱱᱤ ᱱᱚᱰᱮ ᱢᱮᱱᱟᱭᱟ, ᱩᱱᱤ ᱜᱮ ᱯᱟᱹᱦᱤᱞ ᱵᱚᱱ ᱠᱩᱞᱤᱭᱮᱭᱟ᱾ ᱟᱢᱟᱜ ᱧᱩᱛᱩᱢ ᱫᱚ? ᱦᱚᱨᱤᱥᱪᱚᱱᱫᱨᱚ ᱦᱮᱢᱵᱨᱚᱢ᱾ ᱟᱪᱪᱷᱟ, ᱱᱚᱰᱮᱱᱟᱜ ᱯᱟᱹᱦᱤᱞ ᱟᱢᱛᱮ ᱮᱰᱨᱮᱥ ᱞᱟᱹᱭ ᱢᱮ, ᱤᱧ ᱢᱟᱧ ᱞᱟᱹᱭ ᱠᱮᱫ ᱜᱮᱭᱟ᱾ ᱦᱚᱨᱤᱥᱪᱚᱱᱫᱨᱚ ᱦᱮᱢᱵᱨᱚᱢ, ᱮᱥᱮ ᱜᱚᱸᱡᱽᱯᱩᱨ ᱯᱨᱚᱠᱷᱚᱸᱰ, ᱟᱹᱛᱩ ᱥᱩᱜᱽᱱᱟ, ᱯᱚᱧᱪᱟᱭᱮᱛ ᱵᱟᱹᱨᱤᱭᱳ᱾ ᱟᱪᱪᱷᱟ, ᱱᱚᱰᱮ ᱫᱚ ᱪᱮᱫ ᱯᱨᱳᱜᱨᱟᱢ ᱛᱟᱦᱮᱸ ᱠᱟᱱᱟ, ᱚᱱᱠᱟ ᱪᱮᱫ? ᱠᱟᱨᱟᱢ᱾ ᱱᱚᱣᱟ ᱫᱚ ᱡᱮᱢᱚᱱ ᱟᱵᱚ ᱥᱟᱱᱛᱟᱲ ᱥᱚᱢᱟᱡᱽ ᱨᱮ ᱟᱹᱰᱤ ᱨᱚᱠᱚᱢ ᱠᱟᱨᱟᱢ ᱦᱩᱭᱩᱜᱼᱟ, ᱡᱮᱢᱚᱱ ᱦᱩᱭᱱᱟ ᱢᱚᱨᱟ ᱠᱟᱨᱟᱢ, ᱡᱤᱣᱮᱫ ᱠᱟᱨᱟᱢ, ᱟᱨᱦᱚᱸ ᱟᱹᱛᱩ ᱠᱟᱨᱟᱢ᱾ ᱛᱚᱵᱮ ᱱᱚᱣᱟ ᱫᱚ ᱚᱠᱟ ᱞᱮᱠᱟᱱᱟᱜ ᱠᱟᱨᱟᱢ ᱛᱟᱦᱮᱸ ᱠᱟᱱᱟ? ᱱᱚᱣᱟ ᱠᱟᱨᱟᱢ ᱫᱚ ᱢᱚᱛᱞᱚᱵ ᱫᱟᱨᱮ ᱠᱟᱨᱟᱢ ᱠᱟᱱᱟ, ᱢᱟᱱᱮ ᱡᱤᱣᱮᱫ ᱠᱟᱨᱟᱢ᱾ ᱡᱟᱱᱟᱢ ᱠᱟᱨᱟᱢ᱾ ᱡᱟᱱᱟᱢ ᱠᱟᱨᱟᱢ ᱛᱟᱦᱮᱸ᱾ ᱟᱫᱚ ᱪᱮᱫᱟᱜ ᱡᱟᱱᱟᱢ ᱠᱟᱨᱟᱢ ᱫᱚ? ᱱᱚᱣᱟ ᱫᱚ ᱪᱮᱫ ᱠᱷᱟᱹᱛᱤᱨ ᱛᱮ, ᱢᱟᱱᱮ ᱪᱮᱫ ᱦᱩᱭ ᱞᱮᱱᱟ ᱚᱱᱟᱛᱮ ᱟᱢ ᱡᱟᱱᱟᱢ ᱠᱟᱨᱟᱢ ᱦᱩᱭᱟᱫ ᱢᱮᱭᱟ, ᱡᱟᱱᱟᱢ ᱦᱩᱭ ᱦᱚᱪᱚᱣᱟᱜ ᱢᱮᱭᱟ? ᱚ, ᱫᱟᱨᱮ ᱦᱩᱭ ᱞᱮᱱ ᱛᱮ᱾ ᱟᱪᱪᱷᱟ, ᱟᱪᱪᱷᱟ᱾ ᱚᱱᱟ ᱫᱚ ᱚᱠᱟᱨᱮ ᱫᱟᱨᱮ ᱠᱟᱱᱟ? ᱱᱚᱣᱟ ᱵᱟᱜᱟᱞ ᱨᱮᱜᱮ᱾ ᱟᱪᱪᱷᱟ, ᱱᱚᱣᱟ, ᱦᱮᱸ, ᱱᱚᱜᱼᱚ ᱱᱤᱭᱟᱹ ᱠᱟᱱ ᱜᱮᱭᱟ ᱱᱚᱣᱟ ᱵᱟᱝ? ᱠᱟᱱ ᱜᱮᱭᱟ᱾ ᱟᱪᱪᱷᱟ, ᱢᱟᱱᱮ ᱟᱪᱪᱷᱟ, ᱠᱟᱨᱟᱢ ᱫᱟᱨᱮᱭᱮᱱᱟ ᱚᱱᱟ ᱤᱭᱟᱹᱛᱮ᱾ ᱟᱪᱪᱷᱟ, ᱱᱚᱰᱮ ᱠᱟᱨᱟᱢ ᱦᱩᱭᱱᱟ, ᱛᱚ ᱠᱟᱨᱟᱢ ᱡᱟᱦᱟᱸᱭ ᱠᱟᱨᱟᱢ ᱠᱮᱜᱼᱟ, ᱩᱱᱤ ᱜᱩᱨᱩ ᱵᱟᱵᱟ ᱱᱚᱰᱮ ᱢᱮᱱᱟᱭᱟ, ᱛᱚ ᱩᱱᱤ ᱵᱚᱱ ᱠᱩᱞᱤᱭᱮᱭᱟ᱾ ᱟᱢᱟᱜ ᱧᱩᱛᱩᱢ ᱫᱚ? ᱟᱹᱞᱤᱧᱟᱜ ᱧᱩᱛᱩᱢ ᱫᱚ ᱥᱤᱠᱟᱱᱫᱟᱨ ᱢᱟᱨᱟᱱᱰᱤ ᱠᱟᱱᱟ᱾ ᱟᱨ ᱜᱩᱨᱩ ᱵᱟᱵᱟ ᱞᱮᱠᱟ ᱛᱮᱞᱤᱧ ᱟᱹᱞᱤᱧ ᱫᱚ ᱵᱟᱝ ᱠᱟᱱᱟᱞᱤᱧ, ᱮᱱᱠᱷᱟᱱ ᱟᱹᱞᱤᱧ ᱫᱚ ᱨᱩᱥᱤᱠᱟ ᱞᱮᱠᱟ ᱠᱟᱱᱟᱞᱤᱧ᱾ ᱟᱨ ᱟᱹᱞᱤᱧ ᱫᱚ ᱨᱩᱯᱚᱱ ᱛᱟᱞᱟᱰᱤ ᱠᱷᱚᱱ ᱞᱤᱧ ᱦᱮᱡ ᱟᱠᱟᱱᱟ᱾ ᱟᱨ ᱠᱟᱛᱷᱟ ᱦᱩᱭᱩᱜ ᱠᱟᱱᱟ, ᱨᱟᱹᱥᱠᱟᱹ ᱠᱟᱨᱟᱢ ᱟᱠᱷᱲᱟ ᱨᱮᱫᱚ ᱥᱟᱱᱟᱢ ᱞᱮᱠᱟᱱ ᱜᱩᱨᱩ ᱠᱚ ᱡᱟᱨᱣᱟᱜᱼᱟ᱾ ᱤᱧᱟᱹᱜ ᱫᱚ ᱠᱩᱞᱤ ᱫᱚ ᱱᱚᱣᱟ ᱜᱮ, ᱤᱧᱟᱹᱜ ᱠᱩᱞᱤ ᱫᱚ ᱡᱮ ᱱᱚᱣᱟ ᱡᱟᱦᱟᱸ ᱠᱟᱨᱟᱢ ᱦᱩᱭᱩᱜ ᱠᱟᱱᱟ, ᱱᱚᱣᱟ ᱫᱚ ᱪᱮᱫᱟᱜ ᱦᱩᱭᱩᱜᱼᱟ? ᱠᱟᱨᱟᱢ ᱫᱚ ᱱᱚᱣᱟ ᱤᱭᱟᱹ ᱛᱮᱠᱚ ᱠᱟᱨᱟᱢᱟ ᱡᱮ ᱚᱲᱟᱜ ᱨᱮ ᱠᱟᱨᱟᱢ ᱫᱟᱨᱮ ᱞᱮᱱᱠᱷᱟᱱ ᱥᱤᱨᱤ ᱠᱟᱨᱟᱢ ᱢᱮᱱᱛᱮ ᱠᱚ ᱢᱮᱛᱟᱜᱼᱟ᱾ ᱟᱨ ᱠᱟᱨᱟᱢ ᱫᱚ ᱱᱚᱣᱟ ᱤᱭᱟᱹᱛᱮ ᱵᱚᱸᱜᱟ ᱵᱩᱨᱩ ᱠᱚᱠᱚ ᱢᱟᱱᱮ ᱠᱚ ᱠᱷᱚᱡᱚᱜᱼᱟ ᱛᱚᱣᱟ ᱫᱟᱦᱤ ᱥᱮ ᱚᱲᱟᱜ ᱨᱮ ᱢᱟᱱᱮ ᱥᱟᱱᱛᱤ ᱞᱟᱹᱜᱤᱫ ᱛᱮ ᱜᱚᱛᱚᱢ ᱫᱟᱦᱮ ᱠᱚᱠᱚ ᱡᱮᱨᱮᱫᱟ᱾ ᱚᱱᱟ ᱤᱭᱟᱹᱛᱮ ᱫᱟᱨᱮ ᱞᱮᱱᱠᱷᱟᱱ, ᱱᱟᱣᱟᱱᱟᱜ ᱩᱯᱚᱱ ᱞᱮᱱᱠᱷᱟᱱ ᱚᱱᱠᱟᱱᱟᱜ ᱡᱤᱱᱤᱥ, ᱟᱫᱚ ᱚᱱᱟ ᱧᱩᱛᱩᱢ ᱛᱮ ᱠᱟᱨᱟᱢ ᱫᱟᱨᱮ ᱠᱚ ᱪᱷᱩᱛᱟ᱾ ᱢᱟᱱᱮ ᱪᱷᱩᱛ ᱨᱮᱱᱟᱜ, ᱟᱫᱚ ᱛᱤᱦᱤᱧ ᱫᱚ ᱚᱲᱟᱜ ᱨᱮᱱᱟᱜ ᱜᱮ ᱡᱮᱛᱮ ᱜᱮ ᱥᱮ ᱟᱛᱳ ᱨᱮᱱᱟᱜ ᱡᱩᱫᱤ ᱡᱟᱦᱟᱸ ᱞᱮᱠᱟ ᱢᱟᱱᱮ ᱜᱚᱲᱵᱚᱲ ᱦᱩᱭᱩᱜᱼᱟ, ᱚᱱᱟ ᱞᱟᱹᱠᱛᱤ ᱨᱮᱠᱚ ᱠᱟᱨᱟᱢᱟ᱾ ᱟᱫᱚ ᱱᱩᱭᱟᱜ ᱚᱲᱟᱜ ᱨᱮ ᱛᱤᱦᱤᱧ ᱢᱟᱱᱮ ᱠᱟᱨᱟᱢ ᱫᱟᱨᱮ ᱠᱟᱫᱮᱭᱟ, ᱚᱱᱟᱛᱮ ᱱᱩᱭ ᱧᱩᱛᱩᱢ ᱵᱚᱸᱜᱟ ᱵᱩᱨᱩ ᱠᱚ ᱩᱭᱦᱟᱹᱨ ᱠᱟᱫᱮᱭᱟ, ᱚᱱᱟ ᱤᱭᱟᱹᱛᱮ ᱱᱩᱭ ᱫᱚ ᱥᱤᱨᱤ ᱠᱟᱨᱟᱢᱮ ᱠᱟᱨᱟᱢ ᱟᱠᱟᱫᱼᱟ᱾ ᱟᱪᱪᱷᱟ, ᱢᱤᱫᱴᱮᱱ ᱠᱩᱠᱞᱤ, ᱯᱟᱞᱮ ᱱᱚᱣᱟ ᱠᱩᱠᱞᱤ ᱫᱚ ᱦᱟᱸᱜ ᱞᱟᱹᱠᱛᱤ ᱠᱟᱱᱟ ᱥᱮ ᱵᱟᱝ, ᱢᱮᱱᱠᱷᱟᱱ ᱮᱱᱛᱮ ᱨᱮᱦᱚᱸᱧ ᱠᱩᱠᱞᱤᱭᱟ᱾ ᱡᱮᱢᱚᱱ ᱡᱚᱛᱚ ᱦᱚᱲᱟᱜ ᱚᱲᱟᱜ ᱨᱮᱢᱟ ᱱᱚᱝᱠᱟ ᱠᱟᱨᱟᱢ ᱦᱟᱸᱜ ᱵᱟᱝ ᱫᱟᱨᱮᱜ ᱠᱟᱱᱟ, ᱴᱷᱤᱠ ᱥᱮ? ᱛᱚ ᱚᱠᱟ ᱞᱮᱠᱟᱱ ᱚᱲᱟᱜ ᱨᱮ ᱚᱱᱠᱟ ᱠᱟᱨᱟᱢ ᱫᱟᱨᱮᱜ ᱛᱟᱦᱮᱱᱟ, ᱥᱮ ᱱᱚᱣᱟ ᱫᱚ ᱟᱡ ᱛᱮᱜᱮ ᱦᱩᱭᱩᱜ ᱛᱟᱦᱮᱱᱟ? ᱚᱱᱟ ᱫᱚ ᱢᱟᱨᱟᱝ ᱵᱩᱨᱩ ᱚᱠᱟ ᱡᱟᱭᱜᱟ ᱨᱮ ᱮᱢᱚᱜ ᱟᱭ, ᱚᱠᱟ ᱡᱟᱭᱜᱟ ᱨᱮ ᱵᱟᱭ ᱮᱢᱚᱜᱼᱟ, ᱚᱱᱟ ᱫᱚ ᱢᱟᱨᱟᱝ ᱵᱩᱨᱩᱣᱟᱜ ᱫᱮᱱ ᱠᱟᱱᱟ᱾ ᱟᱪᱪᱷᱟ᱾ ᱟᱪᱪᱷᱟ, ᱠᱷᱟᱹᱞᱤ ᱱᱚᱣᱟ ᱠᱟᱨᱟᱢ ᱫᱟᱨᱮ ᱞᱮᱱᱠᱷᱟᱱ ᱜᱮ ᱠᱟᱨᱟᱢ ᱜᱟᱱᱚᱜᱼᱟ, ᱥᱮ ᱟᱨᱦᱚᱸ ᱮᱴᱟᱜᱟᱜ ᱡᱟᱦᱟᱱᱟᱜ ᱚᱱᱠᱟ ᱫᱟᱨᱮ ᱞᱮᱱᱠᱷᱟᱱ? ᱚᱱᱟ ᱠᱚᱫᱚ ᱦᱟᱸᱜ ᱵᱟᱹᱞᱤᱧ ᱴᱷᱤᱠᱟᱹᱭᱟ᱾ ᱞᱮᱠᱤᱱ ᱱᱟᱥᱮᱱᱟᱜ ᱫᱚ ᱞᱤᱧ ᱢᱮᱱ ᱫᱟᱲᱮ ᱜᱮᱭᱟ ᱠᱤ ᱵᱟᱲᱮ ᱫᱟᱨᱮ ᱞᱮᱱᱠᱷᱟᱱ ᱦᱚᱸᱠᱚ ᱠᱟᱨᱟᱢᱟ᱾ ᱟᱪᱪᱷᱟ᱾ ᱟᱨ ᱱᱤᱢ ᱫᱟᱨᱮ ᱢᱟᱱᱮ ᱚᱲᱟᱜ ᱨᱮ ᱦᱩᱭ ᱞᱮᱱᱠᱷᱟᱱ ᱚᱱᱠᱟᱱ ᱦᱚᱸᱠᱚ ᱠᱟᱨᱟᱢ ᱛᱟᱦᱮᱱᱟ᱾ ᱟᱨ ᱠᱟᱨᱟᱢ ᱫᱟᱨᱮ ᱢᱟᱠᱚ ᱠᱟᱨᱟᱢ ᱜᱮ᱾ ᱟᱨ ᱤᱥᱠᱮ ᱵᱟᱫ ᱟᱹᱞᱤᱧ ᱫᱚ ᱪᱮᱞᱟ ᱠᱚᱲᱟ ᱠᱟᱱᱟᱞᱤᱧ, ᱚᱱᱟ ᱤᱭᱟᱹᱛᱮ ᱢᱟᱱᱮ ᱵᱤᱥᱮᱥ ᱠᱟᱨ ᱫᱚ ᱵᱟᱹᱞᱤᱧ ᱵᱟᱰᱟᱭᱟ᱾ ᱯᱚᱨᱮ ᱞᱤᱧ ᱡᱩᱫᱤ ᱦᱩᱭᱩᱜ ᱠᱷᱟᱱ ᱞᱤᱧ ᱞᱟᱹᱠᱛᱤ ᱯᱟᱲᱟᱜ ᱠᱷᱟᱱ ᱞᱤᱧ ᱞᱟᱹᱭ ᱵᱤᱱᱟ᱾ ᱟᱹᱰᱤ ᱨᱟᱹᱥᱠᱟᱹ ᱞᱤᱧ ᱧᱮᱞ ᱠᱮᱫ ᱵᱮᱱᱟ ᱱᱚᱝᱠᱟ ᱛᱩᱢᱫᱟᱜ ᱵᱮᱱ ᱨᱩᱭᱮᱫ ᱛᱟᱦᱮᱱᱟ, ᱥᱟᱶᱛᱮ ᱟᱨ ᱯᱮ ᱮᱱᱮᱡ ᱥᱮᱨᱮᱧ ᱠᱮᱜᱼᱟ ᱯᱮ᱾ ᱢᱮᱱᱠᱷᱟᱱ ᱱᱤᱛᱚᱜ ᱧᱮᱞᱚᱜ ᱠᱟᱱᱟ ᱟᱵᱚ ᱥᱚᱢᱟᱡᱽ ᱨᱮ ᱱᱚᱝᱠᱟ ᱮᱱᱮᱡ ᱥᱮᱨᱮᱧ ᱜᱮᱠᱚ ᱦᱤᱲᱤᱧ ᱤᱫᱤᱭᱮᱫᱼᱟ᱾ ᱛᱚ ᱱᱚᱣᱟ ᱨᱮ ᱪᱮᱫ ᱠᱟᱛᱷᱟ ᱵᱮᱱ ᱞᱟᱹᱭᱟ ᱡᱮ ᱟᱵᱚ ᱱᱚᱝᱠᱟ ᱵᱚᱱ ᱦᱤᱲᱤᱧ ᱞᱮᱠᱷᱟᱱ ᱢᱟᱱᱮ ᱪᱮᱫ ᱦᱩᱭᱩᱜᱼᱟ, ᱛᱟᱭᱚᱢ ᱛᱮ ᱪᱮᱫ ᱦᱩᱭ ᱫᱟᱲᱮᱭᱟᱜᱼᱟ? ᱱᱚᱣᱟ ᱫᱚ ᱟᱹᱞᱤᱧ ᱫᱚᱞᱤᱧ ᱢᱮᱱᱟ ᱵᱚᱞᱮ ᱥᱟᱱᱛᱟᱲ ᱨᱮᱱᱟᱜ ᱟᱵᱚ ᱠᱷᱮᱨᱣᱟᱞ ᱢᱩᱞᱩᱠ ᱨᱮ ᱡᱟᱦᱟᱸ ᱛᱤᱱᱟᱹᱜ ᱜᱮ ᱢᱮᱱᱛᱮ ᱱᱚᱝᱠᱟ ᱵᱟᱲᱟᱭᱟᱠᱚ ᱡᱤᱱᱤᱥ ᱠᱚ ᱢᱮᱱᱟᱜ ᱠᱚᱣᱟ ᱦᱟᱲᱟᱢ ᱦᱚᱲ ᱠᱚ, ᱩᱱᱠᱩ ᱴᱷᱮᱱ ᱠᱷᱚᱱ ᱥᱮᱬᱟ ᱦᱟᱛᱟᱣ ᱦᱩᱭᱩᱜᱼᱟ᱾ ᱟᱨ ᱟᱵᱚ ᱡᱩᱢᱤᱫᱚᱜ ᱞᱟᱹᱜᱤᱫ ᱛᱮ ᱛᱩᱢᱫᱟᱹᱜ ᱴᱟᱢᱟᱠ ᱦᱚᱸ ᱪᱮᱫ ᱫᱚᱨᱠᱟᱨ᱾ ᱟᱨ ᱡᱩᱫᱤ ᱦᱟᱸᱜ ᱵᱟᱝ ᱵᱚᱱ ᱪᱮᱫᱟ, ᱛᱚ ᱪᱤᱠᱟᱹᱭᱮᱱᱟ ᱵᱚᱞᱮ ᱡᱟᱦᱟᱸ ᱨᱮ ᱱᱚᱝᱠᱟ ᱰᱤᱡᱮ ᱰᱟᱱᱥ ᱠᱚ ᱛᱮᱦᱚᱸ ᱠᱟᱨᱟᱢ ᱵᱚᱱ, ᱛᱚᱠᱷᱚᱱ ᱦᱚᱸ ᱰᱤᱡᱮ ᱰᱟᱱᱥ ᱵᱚᱱ ᱟᱹᱜᱩᱭᱟ᱾ ᱚᱱᱟ ᱛᱮᱫᱚ ᱵᱟᱝ ᱪᱮᱫᱚᱜᱼᱟ᱾ ᱚᱱᱟ ᱤᱭᱟᱹᱛᱮ ᱥᱟᱱᱟᱢ ᱦᱚᱲ ᱜᱮ ᱨᱤᱭᱟᱹ ᱢᱤᱥᱤ ᱠᱟᱛᱮ ᱟᱨ ᱫᱤᱥᱚᱢ ᱯᱮᱲᱟ ᱴᱷᱮᱱ ᱱᱤᱭᱟᱹ ᱜᱮ ᱢᱮᱢᱮᱱ ᱥᱟᱱᱟᱧᱟ ᱥᱟᱱᱛᱟᱲᱤ ᱟᱲᱟᱝ ᱯᱟᱦᱴᱟ ᱥᱮᱫ ᱠᱷᱚᱱ ᱡᱮ ᱵᱚᱞᱮ ᱛᱩᱢᱫᱟᱹᱜ ᱮᱱᱮᱡ ᱥᱮᱨᱮᱧ ᱫᱚ ᱥᱮᱬᱟᱭ ᱛᱟᱵᱚᱱ ᱯᱮ᱾ ᱟᱨ ᱡᱚᱛᱚᱣᱟᱜ ᱜᱮ ᱡᱟᱦᱟᱸ ᱛᱤᱱᱟᱹᱜ ᱢᱚᱱᱮᱨᱮ ᱠᱟᱞᱟᱠᱟᱨ ᱢᱮᱱᱟᱜᱼᱟ ᱵᱚᱞᱮ ᱮᱛᱚᱢ ᱨᱮᱫᱚ ᱟᱞᱚᱯᱮ ᱫᱚᱦᱚᱭᱟ, ᱥᱟᱱᱟᱢ ᱜᱮ ᱞᱟᱦᱟᱭ ᱛᱟᱵᱚᱱ ᱯᱮ᱾ ᱟᱨ ᱚᱱᱟ ᱥᱟᱶᱛᱮ ᱟᱹᱰᱤ ᱜᱟᱱ ᱟᱛᱳ ᱨᱮ ᱱᱚᱝᱠᱟ ᱢᱮᱱᱟᱜᱼᱟ ᱡᱮ ᱡᱟᱦᱟᱸᱭ ᱦᱟᱸᱜ ᱟᱹᱰᱤ ᱫᱤᱱ ᱠᱷᱚᱱ ᱵᱟᱠᱚ ᱠᱟᱨᱟᱢ ᱟᱠᱟᱜᱼᱟ᱾ ᱛᱚ ᱠᱟᱨᱟᱢ ᱫᱚ ᱪᱮᱫᱟᱜ ᱞᱟᱹᱠᱛᱤ ᱠᱟᱱᱟ ᱟᱨ ᱛᱤᱱᱟᱹᱜ ᱞᱟᱹᱠᱛᱤ ᱠᱟᱱᱟ? ᱠᱟᱨᱟᱢ ᱫᱚ ᱱᱚᱣᱟ ᱤᱭᱟᱹᱛᱮ ᱞᱟᱹᱠᱛᱤ ᱠᱟᱱᱟ ᱡᱮ ᱡᱟᱦᱟᱸ ᱟᱛᱳ ᱨᱮ ᱢᱟᱱᱮ ᱵᱟᱯᱞᱟ ᱵᱤᱦᱟᱹ ᱵᱟᱝ ᱦᱩᱭᱩᱜᱼᱟ᱾ ᱟᱪᱪᱷᱟ᱾ ᱢᱟᱱᱮ ᱠᱷᱩᱱᱴᱟᱹᱣ ᱵᱟᱝ ᱦᱩᱭᱩᱜᱼᱟ᱾ ᱛᱟᱦᱞᱮ ᱩᱱ ᱜᱷᱩᱲᱤ ᱟᱛᱳ ᱰᱟᱺᱜᱩᱣᱟᱹᱭᱮᱱ ᱜᱮ, ᱩᱱ ᱜᱷᱩᱲᱤ ᱠᱚ ᱠᱟᱨᱟᱢᱟ᱾ ᱚᱱᱟ ᱫᱚ ᱟᱛᱳ ᱠᱟᱨᱟᱢ ᱦᱩᱭᱩᱜᱼᱟ᱾ ᱟᱫᱚ ᱵᱟᱝᱠᱷᱟᱱ ᱤᱱᱟᱹᱜ ᱡᱷᱟᱹᱞ ᱜᱮᱞᱤᱧ ᱵᱟᱰᱟᱭᱟ᱾ ᱚᱱᱠᱟᱱ ᱠᱟᱛᱷᱟ, ᱫᱟᱢᱟᱱ ᱠᱟᱛᱷᱟ ᱵᱮᱱ ᱞᱟᱹᱭ ᱠᱮᱜᱼᱟ᱾ ᱴᱷᱤᱠ ᱜᱮᱭᱟ, ᱛᱚ ᱴᱷᱤᱠ ᱜᱮᱭᱟ, ᱱᱚᱜᱼᱚ ᱱᱚᱝᱠᱟ ᱱᱚᱰᱮ ᱠᱟᱨᱟᱢ ᱦᱩᱭᱱᱟ ᱟᱨ ᱟᱹᱰᱤ ᱠᱚ ᱨᱟᱹᱥᱠᱟᱹᱭᱮᱱᱟ ᱱᱚᱰᱮ᱾ ᱟᱨ ᱤᱧ ᱟᱥᱚᱜᱼᱟ ᱡᱮ ᱱᱚᱝᱠᱟ ᱜᱮ ᱟᱨᱦᱚᱸ ᱮᱴᱟᱜ ᱥᱮᱫ ᱦᱚᱸ ᱡᱟᱦᱟᱸ ᱠᱟᱨᱟᱢ ᱵᱚᱱ ᱦᱩᱭ ᱦᱚᱪᱚᱭ ᱢᱟ, ᱟᱹᱛᱩ ᱠᱟᱨᱟᱢ, ᱪᱟᱦᱮ ᱢᱚᱨᱟ ᱠᱟᱨᱟᱢ, ᱪᱟᱦᱮ ᱡᱤᱣᱮᱫ ᱠᱟᱨᱟᱢ, ᱚᱱᱠᱟ ᱡᱟᱦᱟᱸ ᱛᱤᱨᱮ ᱡᱟᱦᱟᱸ ᱞᱮᱠᱟ ᱞᱟᱹᱠᱛᱤ ᱯᱟᱲᱟᱜᱼᱟ᱾ ᱪᱮᱫᱟᱜ ᱥᱮ ᱱᱚᱣᱟᱛᱮ ᱟᱵᱚᱣᱟᱜ ᱟᱹᱨᱤᱪᱟᱹᱞᱤ ᱦᱚᱸ ᱱᱟᱯᱟᱭ ᱛᱟᱦᱮᱱ ᱠᱟᱱᱟ, ᱥᱟᱶᱛᱮ ᱟᱵᱚᱨᱮᱱ ᱵᱚᱸᱜᱟ ᱵᱩᱨᱩ ᱦᱚᱸ ᱵᱮᱥ ᱠᱚ ᱛᱟᱦᱮᱱᱟ, ᱩᱱᱠᱩ ᱦᱚᱸᱠᱚ ᱢᱟᱱᱟᱣ ᱜᱟᱱᱟᱣᱟ᱾ ᱟᱨ ᱟᱵᱚ ᱩᱱᱠᱩ ᱵᱚᱸᱜᱟ ᱵᱩᱨᱩ ᱵᱚᱱ ᱢᱟᱱᱟᱣ ᱜᱟᱱᱟᱣ ᱞᱮᱠᱚ ᱠᱷᱟᱱ ᱯᱟᱞᱮ ᱟᱵᱚᱣᱟᱜ ᱫᱷᱚᱱ ᱫᱩᱨᱤᱵᱽ ᱦᱚᱸ ᱥᱮ ᱟᱵᱚ ᱚᱞ ᱯᱟᱲᱦᱟᱣ ᱛᱮᱦᱚᱸ ᱵᱚᱱ ᱥᱮᱬᱟ ᱫᱟᱲᱮᱭᱟᱜᱼᱟ, ᱥᱮ ᱡᱚᱛᱚ ᱞᱮᱠᱟ ᱛᱮᱵᱚᱱ ᱥᱮᱬᱟ ᱫᱟᱲᱮᱭᱟᱜᱼᱟ᱾ ᱛᱚᱵᱮ ᱴᱷᱤᱠ ᱜᱮᱭᱟ, ᱱᱤᱛᱚᱜ ᱫᱚ ᱤᱱᱟᱹᱜ ᱜᱮ, ᱟᱨᱦᱚᱸ ᱮᱴᱟᱜᱟᱜ ᱵᱷᱤᱰᱤᱭᱳ ᱨᱮ ᱟᱯᱮ ᱥᱟᱶᱛᱮ ᱧᱟᱯᱟᱢ ᱦᱩᱭᱩᱜᱼᱟ᱾ ᱢᱟ ᱥᱟᱱᱟᱢ ᱠᱚ ᱡᱚᱦᱟᱨ᱾ ᱡᱚᱦᱟᱨ ᱜᱮ᱾